ᱡᱚᱦᱟᱨ ᱜᱮ ᱜᱟᱛᱮ ᱠᱚ, ᱵᱤ ᱯᱨᱚᱰᱟᱠᱥᱚᱱ ᱠᱷᱚᱱ ᱤᱧ ᱜᱮ ᱵᱟᱹᱵᱩ᱾ ᱛᱚᱵᱮ ᱜᱟᱛᱮ ᱠᱚ, ᱪᱮᱫ ᱞᱮᱠᱟ ᱢᱮᱱᱟᱜ ᱵᱚᱱᱟ? ᱟᱥᱚᱜ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱟᱨ ᱡᱚᱛᱚ ᱦᱚᱲ ᱜᱮᱵᱚᱱ ᱵᱟᱰᱟᱭᱟ, ᱜᱚᱴᱟ ᱫᱷᱟᱹᱨᱛᱤ ᱡᱟᱠᱟᱛ ᱨᱮ ᱛᱮᱦᱮᱧ ᱫᱚ 7th February ᱨᱳᱡᱽ ᱰᱮ ᱞᱮᱠᱟ ᱠᱚ ᱢᱟᱱᱟᱣᱮᱫᱼᱟ, ᱡᱟᱦᱟᱸ ᱫᱚ ᱮᱛᱚᱦᱚᱵᱚᱜ ᱠᱟᱱᱟ ᱵᱷᱮᱞᱮᱱᱴᱟᱭᱤᱱᱥ ᱰᱮ ᱨᱮᱱᱟᱜ ᱯᱩᱭᱞᱩ ᱢᱟᱦᱟ᱾ ᱫᱩᱞᱟᱹᱲ ᱫᱚ ᱢᱤᱫ ᱱᱟᱯᱟᱭ ᱥᱟᱺᱦᱤᱡ ᱜᱟᱹᱦᱤᱨ ᱚᱱᱛᱚᱨ ᱛᱮ ᱥᱟᱡᱟᱣ ᱟᱠᱟᱱ ᱡᱩᱣᱟᱹᱱ ᱟᱨ ᱡᱤᱭᱚᱱ ᱨᱮᱱᱟᱜ ᱢᱤᱫ ᱴᱩᱰᱟᱹᱜ ᱟᱸᱥ᱾ ᱟᱨ ᱫᱩᱞᱟᱹᱲ ᱨᱮ ᱜᱩᱞᱟᱹᱵ ᱵᱟᱦᱟ ᱪᱷᱟᱰᱟ ᱚᱠᱟ ᱦᱚᱸ ᱵᱟᱝ ᱯᱷᱩᱴᱮᱞᱚᱜᱼᱟ᱾ ᱱᱚᱨᱢᱟᱞᱤ ᱦᱚᱲ ᱠᱚᱫᱚ ᱟᱠᱚᱨᱮᱱ ᱫᱩᱞᱟᱹᱲ ᱟᱨᱟᱜ, ᱥᱟᱥᱟᱝ ᱟᱨ ᱜᱳᱞᱟᱯᱤ ᱨᱚᱝ ᱨᱮᱱᱟᱜ ᱜᱳᱞᱟᱯ ᱠᱚ ᱮᱢᱟ ᱠᱚᱣᱟ᱾ ᱡᱩᱫᱤ ᱟᱢ ᱯᱩᱭᱞᱩ ᱫᱩᱞᱟᱹᱲ ᱡᱟᱦᱟᱸᱭ ᱮᱢ ᱪᱟᱞ ᱟᱭ ᱠᱷᱟᱱ ᱥᱮ ᱢᱚᱱᱮ ᱠᱟᱛᱷᱟᱢ ᱯᱷᱚᱴᱮᱞ ᱥᱟᱱᱟᱭᱮᱫ ᱢᱮᱭᱟ, ᱚᱱᱟ ᱞᱟᱹᱜᱤᱫ ᱟᱨᱟᱜ ᱵᱟᱦᱟ ᱮᱢ ᱞᱟᱹᱠᱛᱤᱜ ᱠᱟᱱᱟ᱾ ᱡᱟᱣ ᱥᱮᱨᱢᱟ ᱞᱮᱠᱟ ᱱᱮᱥ ᱦᱚᱸ ᱯᱟᱞᱟᱣ ᱦᱩᱭᱩᱜ ᱠᱟᱱᱟ ᱜᱳᱞᱟᱯ ᱰᱮ ᱥᱮ ᱡᱟᱦᱟᱸ ᱠᱚ ᱢᱮᱛᱟᱜ ᱠᱟᱱᱟ ᱨᱳᱡᱽ ᱰᱮ᱾ ᱟᱭᱢᱟ ᱫᱩᱞᱟᱹᱲ ᱫᱩᱞᱟᱹᱲᱤᱭᱟᱹ ᱠᱚ ᱱᱚᱣᱟ ᱢᱟᱦᱟ ᱠᱚ ᱥᱮ ᱰᱮ ᱠᱚ ᱯᱟᱞᱟᱣ ᱮᱫᱟ᱾ ᱛᱮᱦᱮᱧ ᱞᱮᱠᱟᱱ ᱫᱤᱱ ᱨᱮ ᱵᱟᱝ ᱯᱩᱨᱟᱹᱣ ᱟᱱ ᱜᱟᱹᱦᱤᱨ ᱫᱩᱞᱟᱹᱲ ᱨᱮᱱᱟᱜ ᱢᱚᱱᱮ ᱨᱮᱱᱟᱜ ᱠᱟᱛᱷᱟ, ᱜᱟᱹᱦᱤᱨ ᱠᱟᱛᱷᱟ ᱠᱚ ᱥᱚᱫᱚᱨ ᱫᱟᱲᱮᱭᱟᱜ ᱠᱟᱱᱟ᱾ ᱡᱩᱫᱤ ᱟᱢ ᱟᱢᱨᱮᱱ ᱧᱮᱞ ᱧᱟᱯᱟᱢ ᱠᱩᱲᱤ ᱥᱮ ᱠᱚᱲᱟ ᱩᱱᱤ ᱪᱮᱛᱟᱱ ᱢᱮᱱᱟᱜ ᱟᱢᱟᱜ ᱜᱟᱹᱦᱤᱨ ᱫᱩᱞᱟᱹᱲ ᱠᱟᱛᱷᱟ ᱥᱚᱫᱚᱨ ᱥᱟᱱᱟᱭᱮᱫ ᱢᱮᱭᱟ ᱥᱮ ᱟᱢ ᱞᱟᱹᱞᱟᱹᱭ ᱥᱟᱱᱟᱭᱮᱫ ᱢᱮᱭᱟ, ᱛᱟᱦᱚᱞᱮ ᱠᱷᱟᱱ ᱜᱳᱞᱟᱯ ᱥᱮ ᱨᱳᱡᱽ ᱵᱟᱦᱟ ᱥᱟᱶᱛᱮ ᱢᱤᱫ ᱢᱚᱱ ᱡᱚᱯᱚᱜ ᱞᱮᱠᱟᱱ ᱜᱤᱯᱷᱴ ᱥᱟᱶᱛᱮ ᱢᱤᱫ ᱜᱳᱞᱟᱯ ᱵᱟᱦᱟ ᱰᱟᱹᱞᱤᱡ ᱟᱛᱮ ᱢᱚᱱᱮ ᱠᱟᱛᱷᱟᱢ ᱥᱚᱫᱚᱨ ᱫᱟᱲᱮᱭᱟᱜᱼᱟ ᱥᱮ ᱱᱚᱣᱟ ᱜᱮ ᱡᱚᱛᱷᱟᱛ ᱢᱟᱦᱟ ᱠᱟᱱᱟ ᱱᱚᱣᱟ ᱢᱚᱱᱮ ᱨᱮᱱᱟᱜ ᱠᱟᱛᱷᱟ ᱥᱚᱫᱚᱨ ᱨᱮᱱᱟᱜ᱾ ᱛᱚᱵᱮ ᱪᱚᱞᱚ ᱵᱚᱱ ᱧᱮᱞ ᱠᱟᱜ ᱜᱮ ᱛᱮᱦᱮᱧᱟᱜ ᱞᱮᱴᱮᱥᱴ ᱢᱤᱭᱩᱡᱤᱠ ᱫᱚ ᱜᱟᱰᱟ ᱥᱟᱞᱟᱜ ᱫᱚᱨᱭᱟ ᱥᱟᱹᱜᱟᱹᱭ᱾ ᱱᱚᱣᱟ ᱫᱚ ᱥᱴᱩᱰᱤᱭᱳ ᱵᱷᱟᱨᱥᱮᱱ ᱥᱮᱨᱮᱧ ᱠᱟᱱᱟ, ᱟᱹᱰᱤ ᱪᱚᱨᱚᱠ ᱥᱮᱨᱮᱧ ᱠᱟᱱᱟ, ᱟᱸᱡᱚᱢ ᱛᱟᱵᱚᱱ ᱯᱮ᱾ ᱱᱚᱣᱟ ᱫᱚᱠᱤᱱ ᱥᱮᱨᱮᱧ ᱟᱠᱟᱫᱟ ᱟᱠᱟᱥ ᱠᱩᱢᱟᱨ ᱫᱟᱥ ᱟᱨ ᱡᱚᱢᱩᱱᱟ ᱴᱩᱰᱩ᱾ ᱞᱤᱨᱤᱠ ᱚᱞ ᱟᱠᱟᱫᱟ ᱵᱟᱹᱜᱩᱱ ᱵᱟᱹᱨᱩ᱾ ᱢᱤᱭᱩᱡᱤᱠ ᱫᱚ ᱨᱟᱡᱩ ᱥᱤᱝ᱾ ᱱᱚᱣᱟ ᱥᱮᱨᱮᱧ ᱫᱚ BK Music Hub YouTube channel ᱵᱚᱱ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢ ᱟᱠᱟᱫᱼᱟ, ᱚᱱᱟ ᱞᱤᱝᱠ ᱨᱮ ᱠᱞᱤᱠ ᱠᱟᱛᱮ BK Music Hub YouTube channel ᱨᱮ ᱵᱚᱞᱚ ᱠᱟᱛᱮ ᱱᱚᱣᱟ ᱥᱮᱨᱮᱧ ᱵᱚᱱ ᱟᱸᱡᱚᱢ ᱧᱟᱢ ᱫᱟᱲᱮᱭᱟᱜᱼᱟ᱾ ᱱᱚᱝᱠᱟᱱᱟᱜ ᱟᱨᱦᱚᱸ ᱞᱮᱴᱮᱥᱴ ᱥᱟᱱᱛᱟᱲᱤ ᱢᱤᱭᱩᱡᱤᱠ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ, ᱞᱟᱭᱤᱠ, ᱠᱚᱢᱮᱱᱴ ᱟᱨ ᱥᱮᱭᱟᱨ ᱛᱟᱵᱚᱱ᱾ ᱵᱮᱞ ᱟᱭᱠᱚᱱ ᱫᱟᱵᱟᱣ ᱫᱚ ᱟᱞᱚᱯᱮ ᱦᱤᱲᱤᱧ ᱛᱟᱵᱚᱱᱟ, ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱞᱳᱰ ᱟᱯᱮ ᱛᱟᱞᱟᱨᱮ ᱢᱟᱲᱟᱝ ᱨᱮ ᱥᱮᱴᱮᱨᱚᱜ᱾ ᱢᱟ ᱛᱚᱵᱮ, ᱡᱚᱦᱟᱨ᱾